ᱡᱚᱦᱟᱨ᱾ ᱤᱯᱤᱞ ᱤᱭᱩᱴᱤᱭᱩᱵᱽ ᱪᱮᱱᱮᱞ ᱨᱮ ᱡᱚᱛᱚ ᱠᱚᱜᱮ ᱥᱟᱹᱜᱩᱱ ᱫᱟᱨᱟᱢ, ᱯᱷᱩᱨᱜᱟᱹᱞ ᱢᱟᱦᱟ ᱨᱮᱭᱟᱝ ᱥᱟᱹᱜᱩᱱ ᱡᱚᱦᱟᱨ᱾ ᱛᱤᱦᱤᱧ 15ᱭ ᱟᱜᱚᱥᱴ, ᱟᱭᱢᱟ ᱜᱚᱴᱮᱡ ᱰᱟᱦᱟᱨ ᱥᱮ ᱟᱭᱢᱟ ᱜᱚᱴᱮᱡ ᱥᱮᱨᱢᱟ ᱱᱚᱜᱼᱚᱭ ᱯᱟᱨᱚᱢ ᱠᱟᱛᱮ ᱛᱤᱦᱤᱧ 15ᱭ ᱟᱜᱚᱥᱴ 2026 ᱨᱮᱵᱚᱱ ᱥᱮᱴᱮᱨᱮᱱᱟ ᱵᱚᱱ᱾ ᱨᱟᱹᱥᱠᱟᱹ ᱵᱩᱡᱩᱜ ᱠᱟᱱᱟ, ᱟᱵᱚ ᱯᱷᱩᱨᱜᱟᱹᱞ ᱵᱷᱟᱨᱚᱛ ᱡᱟᱠᱟᱛ ᱨᱮ ᱢᱮᱱᱟᱜ ᱵᱚᱱᱟ, ᱢᱮᱱᱠᱷᱟᱱ ᱥᱟᱹᱨᱤᱜᱮ ᱛᱤᱱᱟᱹᱜ ᱯᱷᱩᱨᱜᱟᱹᱞ ᱢᱮᱱᱟᱜ ᱵᱚᱱᱟ, ᱚᱱᱟ ᱫᱚ ᱯᱚᱨᱮ ᱛᱮᱱᱟᱜ ᱠᱟᱛᱷᱟ ᱠᱟᱱᱟ᱾ ᱢᱮᱱᱠᱷᱟᱱ ᱨᱟᱹᱥᱠᱟᱹ ᱠᱟᱱᱟ, ᱜᱚᱴᱟ ᱱᱚᱣᱟ ᱵᱷᱟᱨᱚᱛ ᱡᱟᱠᱟᱛ ᱡᱩᱲᱮ ᱟᱵᱚ ᱛᱤᱦᱤᱧ ᱯᱷᱩᱨᱜᱟᱹᱞ ᱢᱟᱦᱟ ᱵᱚᱱ ᱢᱟᱱᱟᱣ ᱮᱫᱟ ᱵᱚᱱ᱾ ᱟᱨ ᱡᱷᱚᱛᱚ ᱦᱚᱲ ᱜᱮ ᱱᱟᱭᱛᱮ ᱱᱟᱯᱟᱭ ᱛᱮ ᱢᱮᱱᱟᱜ ᱵᱚᱱᱟ ᱵᱟᱲᱮ, ᱱᱚᱝᱠᱟ ᱜᱮᱵᱚᱱ ᱟᱥᱟᱭᱮᱫᱟ ᱵᱚᱱ᱾ ᱢᱮᱱᱠᱷᱟᱱ ᱛᱤᱦᱤᱧ ᱯᱷᱩᱨᱜᱟᱹᱞ ᱢᱟᱦᱟ ᱨᱮ ᱠᱟᱹᱴᱤᱡ ᱪᱩᱞᱩᱝ ᱠᱟᱛᱷᱟ ᱠᱚᱵᱚᱱ ᱜᱟᱞᱢᱟᱨᱟᱜᱼᱟ ᱵᱚᱱ, ᱚᱱᱟ ᱫᱚ ᱟᱸᱡᱚᱢ ᱞᱟᱹᱜᱤᱫᱚᱜ ᱠᱟᱱᱟ ᱵᱚᱱ᱾ ᱱᱚᱝᱠᱟ ᱠᱟᱱᱟ ᱠᱟᱛᱷᱟ ᱫᱚ, ᱟᱵᱚ ᱵᱚᱱ ᱵᱟᱲᱟᱭᱟ ᱛᱤᱦᱤᱧ ᱱᱚᱣᱟ ᱟᱵᱚᱣᱟᱜ ᱵᱷᱟᱨᱚᱛ ᱡᱟᱠᱟᱛ ᱨᱮ ᱛᱤᱱᱟᱹᱜ ᱜᱟᱱ ᱠᱚᱨᱢᱚ ᱥᱚᱝᱥᱛᱷᱟᱱ ᱢᱮᱱᱟᱜᱼᱟ ᱵᱟᱵᱚᱱ ᱵᱟᱲᱟᱭᱟ, ᱢᱮᱱᱠᱷᱟᱱ ᱯᱟᱲᱦᱟᱣ ᱞᱟᱹᱜᱤᱫ ᱫᱚ ᱥᱠᱩᱞ ᱨᱮᱭᱟᱜ ᱥᱚᱝᱠᱷᱟ ᱫᱚ ᱠᱤᱱᱛᱩ ᱠᱚᱢ ᱫᱚ ᱵᱟᱹᱱᱩᱜᱼᱟ᱾ ᱟᱵᱚ ᱫᱤᱱᱠᱮ ᱫᱤᱱ ᱱᱟᱣᱟ ᱱᱟᱣᱟ ᱥᱠᱩᱞ ᱠᱷᱩᱞᱟᱹᱜ ᱠᱟᱱᱟ, ᱯᱨᱟᱭᱵᱷᱮᱴ ᱥᱠᱩᱞ ᱠᱚᱨᱮᱱᱟᱜ ᱠᱟᱛᱷᱟᱧ ᱞᱟᱹᱭᱫᱟ, ᱢᱮᱱᱠᱷᱟᱱ ᱚᱱᱠᱟ ᱞᱮᱠᱟ ᱫᱚ ᱠᱚᱨᱢᱚ ᱥᱚᱝᱥᱛᱷᱟᱱ ᱥᱮ ᱪᱟᱹᱠᱨᱤ ᱠᱚᱨᱮᱱᱟᱜ ᱡᱟᱭᱜᱟ ᱫᱚ ᱵᱟᱝ ᱦᱩᱭᱩᱜ ᱠᱟᱱ ᱛᱟᱵᱚᱱᱟ᱾ ᱛᱚ ᱱᱚᱣᱟ ᱦᱚᱸ ᱢᱤᱫᱴᱮᱡ ᱟᱹᱰᱤ ᱨᱟᱹᱥᱠᱟᱹ ᱠᱟᱛᱷᱟ ᱠᱟᱱᱟ᱾ ᱱᱚᱣᱟ ᱱᱤᱛᱚᱜ ᱡᱟᱦᱟᱸᱭ ᱨᱟᱡᱽᱟᱹᱨᱤ ᱨᱮ ᱢᱮᱱᱟᱜ ᱠᱚ ᱛᱟᱵᱚᱱᱟ, ᱩᱱᱠᱩ ᱠᱚᱣᱟᱜ ᱫᱩᱞᱟᱹᱲ ᱠᱟᱱ ᱛᱟᱠᱚᱣᱟ᱾ ᱛᱚ ᱟᱵᱚ ᱫᱚ ᱚᱠᱚᱭ ᱠᱷᱟᱡ ᱚᱠᱚᱭ ᱦᱚᱸ ᱵᱟᱵᱚᱱ ᱫᱩᱥᱟᱹᱣ ᱠᱚᱣᱟ ᱵᱚᱱ᱾ ᱟᱪᱪᱷᱟ, ᱠᱟᱹᱴᱤᱡ ᱮᱰᱩᱠᱮᱥᱚᱱ ᱨᱮᱭᱟᱜ ᱠᱟᱛᱷᱟ ᱥᱮᱱᱤᱧ ᱦᱤᱡᱩᱜ ᱠᱟᱱᱟ᱾ ᱛᱤᱦᱤᱧ ᱫᱤᱱ ᱟᱵᱚ ᱯᱟᱲᱦᱟᱣ ᱠᱟᱛᱮᱫ ᱡᱟᱦᱟᱱᱟᱜ ᱜᱮ ᱦᱩᱭᱩᱜ ᱞᱟᱹᱜᱤᱫ ᱛᱮ, ᱛᱤᱦᱤᱧ ᱡᱩᱫᱤ ᱢᱤᱫᱴᱮᱡ ᱴᱤᱪᱟᱨᱥ ᱵᱚᱱ ᱦᱩᱭᱩᱜᱼᱟ, ᱟᱵᱚ ᱵᱚᱱ ᱵᱟᱲᱟᱭᱟᱵᱚᱱ ᱟᱢ 12 ᱠᱞᱟᱥ ᱯᱟᱥ ᱢᱮ, ᱜᱨᱮᱡᱩᱭᱮᱥᱚᱱ ᱦᱩᱭᱩᱜ ᱢᱮ, ᱜᱨᱮᱡᱩᱭᱮᱴ ᱦᱩᱭᱩᱜ ᱢᱮ, ᱟᱱᱰᱟᱨ ᱜᱨᱮᱡᱩᱭᱮᱴ ᱦᱩᱭᱩᱜ ᱢᱮ, ᱯᱳᱥᱴ ᱜᱨᱮᱡᱩᱭᱮᱴ ᱦᱩᱭᱩᱜ ᱢᱮ, ᱢᱟᱱᱮ ᱢᱟᱥᱴᱟᱨ ᱰᱤᱜᱽᱨᱤ ᱯᱟᱥ ᱢᱮ, ᱮᱱᱛᱮ ᱨᱮᱦᱚᱸ ᱠᱤᱱᱛᱩ ᱟᱢ ᱫᱚ ᱢᱤᱫᱴᱮᱡ ᱢᱟᱪᱮᱫ ᱫᱚ ᱵᱟᱢ ᱦᱩᱭ ᱫᱟᱲᱮᱭᱟᱜᱼᱟ ᱡᱚᱛᱚᱠᱷᱚᱱ ᱯᱚᱨᱡᱚᱱᱛᱚ ᱰᱤᱮᱞᱮᱰ ᱠᱤᱝᱵᱟ ᱵᱤᱮᱰ ᱵᱟᱢ ᱠᱚᱨᱟᱣᱟᱢ᱾ ᱛᱟᱦᱚᱞᱮ ᱠᱷᱟᱡ ᱫᱚ ᱱᱩᱱᱟᱹᱜ ᱜᱟᱱ ᱯᱟᱲᱦᱟᱣ ᱠᱟᱛᱮᱫ ᱦᱚᱸ ᱟᱢ ᱡᱮᱠᱳᱱᱳ ᱢᱤᱫᱴᱮᱡ ᱥᱯᱮᱥᱟᱞ ᱮᱰᱩᱠᱮᱥᱚᱱ ᱜᱨᱚᱦᱚᱱ ᱦᱩᱭᱩᱜ ᱠᱟᱱ ᱛᱟᱢᱟ, ᱛᱟᱨᱯᱚᱨᱮ ᱜᱮ ᱟᱢ ᱛᱚᱵᱮ ᱱᱚᱣᱟᱢ ᱠᱚᱨᱟᱣ ᱫᱟᱲᱮᱭᱟᱜ ᱠᱟᱱᱟᱢ᱾ ᱡᱮᱭᱥᱮ ᱱᱤᱛᱚᱜ ᱢᱤᱫᱴᱮᱡ ᱱᱚᱝᱠᱟᱱ ᱵᱟᱫᱽᱫᱷᱚᱛᱟᱢᱩᱞᱚᱠ ᱵᱮᱯᱟᱨ ᱦᱚᱸ ᱢᱮᱱᱟᱜᱼᱟ, ᱟᱢ ᱡᱩᱫᱤ ᱠᱚᱞᱮᱡᱽ ᱠᱚᱨᱮᱱ ᱯᱨᱚᱯᱷᱮᱥᱟᱨ ᱥᱮ ᱞᱮᱠᱪᱟᱨᱟᱨ ᱮᱢ ᱦᱩᱭᱩᱜ ᱞᱟᱹᱜᱤᱫᱚᱜᱼᱟ, ᱚᱱᱟ ᱞᱟᱹᱜᱤᱫ ᱦᱚᱸ ᱱᱮᱴ ᱠᱤᱝᱵᱟ ᱥᱮᱴ ᱨᱮᱭᱟᱝ ᱯᱚᱨᱤᱠᱠᱷᱟ ᱮᱢ ᱞᱟᱜᱟᱣ ᱢᱮᱭᱟ᱾ ᱛᱚ ᱱᱚᱝᱠᱟ ᱜᱮ ᱟᱨᱚ ᱵᱚᱱ ᱧᱮᱞ ᱧᱟᱢ ᱫᱟᱲᱮᱭᱟᱜᱼᱟ ᱵᱚᱱ, ᱡᱩᱫᱤ ᱟᱢ ᱮᱴᱟᱜ ᱡᱟᱦᱟᱱᱟᱜ ᱥᱮᱠᱴᱟᱨ ᱨᱮᱢ ᱠᱟᱹᱢᱤᱭᱟ, ᱛᱤᱦᱤᱧ ᱫᱤᱱ ᱡᱩᱫᱤ ᱮᱠᱟᱣᱩᱱᱴ ᱨᱮᱭᱟᱝ ᱮᱢ ᱠᱟᱹᱢᱤᱭᱟ, ᱛᱟᱦᱚᱞᱮ ᱮᱠᱟᱣᱩᱱᱴᱥ ᱱᱤᱭᱮ ᱯᱟᱲᱦᱟᱜ ᱟᱢᱟᱜ ᱮᱠᱟᱱᱛᱚ ᱞᱟᱹᱠᱛᱤ ᱠᱟᱱ ᱛᱟᱢᱟ᱾ ᱢᱮᱱᱠᱷᱟᱱ ᱥᱩᱫᱷᱩ ᱥᱩᱫᱷᱩ ᱡᱩᱫᱤ ᱟᱢ ᱱᱚᱝᱠᱟᱢ ᱯᱟᱲᱦᱟᱣ ᱦᱤᱡᱩᱜ ᱠᱟᱱᱟᱢ, ᱛᱚ ᱚᱱᱟ ᱨᱮᱭᱟᱝ ᱫᱚ ᱰᱟᱦᱟᱨ ᱫᱚᱢᱮ ᱞᱟᱯᱷᱟᱝᱚᱜ ᱠᱟᱱᱟ᱾ ᱡᱩᱫᱤ ᱥᱟᱵ ᱠᱟᱜ ᱢᱮ ᱥᱟᱢᱟᱱᱱᱚ ᱟᱢ ᱜᱨᱮᱡᱩᱭᱮᱥᱚᱱ ᱮᱢ ᱠᱚᱨᱟᱣ ᱟᱠᱟᱫᱟ, ᱜᱨᱮᱡᱩᱭᱮᱥᱚᱱ ᱠᱚᱨᱟᱣ ᱠᱟᱫᱟᱢ ᱯᱞᱮᱱ, ᱠᱤᱱᱛᱩ ᱠᱳᱱᱳ ᱴᱮᱠᱱᱤᱠᱮᱞ ᱦᱚᱸ ᱜᱮᱭᱟᱱ ᱵᱟᱹᱱᱩᱜ ᱛᱟᱢᱟ, ᱛᱟᱦᱚᱞᱮ ᱠᱷᱟᱱ ᱟᱢ ᱟᱭᱢᱟ ᱜᱚᱴᱮᱡ ᱯᱚᱨᱤᱠᱠᱷᱟ ᱨᱮ ᱵᱟᱢ ᱫᱩᱲᱩᱵ ᱫᱟᱲᱮᱭᱟᱜ ᱠᱟᱱᱟᱢ᱾ ᱛᱟᱦᱚᱞᱮ ᱠᱷᱟᱡ ᱫᱚ ᱟᱢ ᱥᱯᱮᱥᱟᱞ ᱥᱯᱮᱥᱟᱞ ᱡᱟᱭᱜᱟ ᱨᱮ ᱫᱩᱲᱩᱵᱚᱜ ᱞᱟᱜᱟᱜ ᱠᱟᱱ ᱛᱟᱢᱟ᱾ ᱡᱮᱭᱥᱮ ᱟᱵᱚ ᱵᱚᱱ ᱵᱟᱲᱟᱭᱟᱵᱚᱱ, ᱟᱢ ᱚᱱᱟ ᱥᱟᱶ ᱥᱟᱶᱛᱮ ᱯᱟᱲᱦᱟᱜ ᱠᱟᱛᱮᱫ ᱮᱢ, ᱟᱢ ᱢᱟᱥᱴᱟᱨ ᱰᱤᱜᱽᱨᱤᱢ ᱯᱩᱨᱟᱹᱣ ᱠᱮᱫᱟᱢ, ᱮᱱᱛᱮ ᱨᱮᱦᱚᱸ ᱠᱤᱱᱛᱩ ᱰᱤᱜᱽᱨᱤ ᱯᱩᱨᱟᱹᱣ ᱮᱱ ᱛᱟᱢᱟ, ᱡᱩᱫᱤ ᱴᱮᱠᱱᱤᱠᱮᱞ ᱠᱳᱱᱳ ᱜᱮᱭᱟᱱ ᱵᱟᱝ ᱛᱟᱦᱮᱱ ᱛᱟᱢᱟ ᱠᱤᱝᱵᱟ ᱚᱱᱟ ᱥᱟᱶ ᱥᱟᱶᱛᱮ ᱠᱳᱱᱳ ᱥᱯᱮᱥᱟᱞ ᱮᱰᱩᱠᱮᱥᱚᱱ ᱵᱟᱝ ᱛᱟᱦᱮᱱ ᱛᱟᱢᱟ, ᱛᱟᱦᱚᱞᱮ ᱱᱚᱣᱟ ᱯᱟᱲᱦᱟᱣ ᱫᱚ ᱵᱮᱠᱟᱨ ᱜᱮ ᱛᱟᱢᱟ᱾ ᱛᱟᱦᱚᱞᱮ ᱠᱷᱟᱡ ᱫᱚ ᱛᱤᱦᱤᱧ ᱢᱤᱫᱴᱤᱡ ᱯᱨᱚᱥᱱᱚ ᱨᱟᱠᱟᱵ ᱠᱟᱱᱟ, ᱟᱵᱚᱣᱟᱜ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮ ᱥᱮ ᱵᱷᱟᱨᱚᱛ ᱡᱟᱠᱟᱛ ᱨᱮ ᱛᱤᱦᱤᱧ ᱛᱟᱦᱚᱞᱮ ᱮᱢᱚᱱ ᱢᱤᱫᱴᱮᱡ ᱰᱤᱜᱽᱨᱤ ᱢᱮᱱᱟᱜᱼᱟ, ᱡᱟᱦᱟᱸ, ᱢᱟᱱᱮ ᱢᱤᱫᱴᱮᱡ ᱯᱳᱥᱴ ᱢᱮᱱᱟᱜᱼᱟ, ᱡᱟᱦᱟᱸ ᱨᱮᱫᱚ ᱵᱤᱱᱟᱹ ᱯᱟᱲᱦᱟᱣ ᱠᱟᱛᱮᱫ ᱦᱚᱸ ᱠᱤᱱᱛᱩ ᱡᱮ ᱠᱳᱱᱳ ᱦᱚᱲ ᱟᱢ ᱟᱹᱰᱤ ᱞᱟᱹᱴᱩ ᱢᱟᱨᱟᱝ ᱥᱮᱬᱟ ᱢᱟᱪᱷᱟ ᱯᱚᱫ ᱨᱮᱢ ᱫᱩᱲᱩᱵ ᱫᱟᱲᱮᱭᱟᱜᱼᱟ᱾ ᱦᱟᱥᱩ ᱨᱮᱦᱚᱸ ᱱᱚᱣᱟ ᱜᱮ ᱥᱟᱹᱨᱤ ᱠᱟᱛᱷᱟ ᱠᱟᱱᱟ, ᱚᱱᱟ ᱫᱚ ᱦᱩᱭᱩᱜ ᱠᱟᱱᱟ ᱛᱤᱦᱤᱧ ᱨᱟᱡᱽᱟᱹᱨᱤ ᱪᱟᱞᱟᱣ ᱞᱟᱹᱜᱤᱫ ᱫᱚ ᱠᱳᱱᱳ ᱰᱤᱜᱽᱨᱤ ᱨᱮᱭᱟᱝ ᱫᱚᱨᱠᱟᱨ ᱵᱟᱹᱱᱩᱜ᱾ ᱢᱮᱱᱠᱷᱟᱱ ᱛᱤᱦᱤᱧ ᱫᱤᱱ ᱟᱯᱮ ᱪᱮᱫ ᱯᱮ ᱞᱟᱹᱭᱮᱫ ᱛᱟᱵᱚᱱᱟ? ᱯᱟᱹᱴᱷᱩᱣᱟᱹ ᱠᱚ ᱥᱮ ᱡᱟᱦᱟᱸᱭ ᱠᱚ ᱚᱞᱚᱜ ᱯᱟᱲᱦᱟᱜ ᱵᱚᱱ ᱵᱟᱲᱟᱭᱟᱵᱚᱱ ᱥᱮ ᱚᱞᱚᱜ ᱯᱟᱲᱦᱟᱜ ᱵᱟᱵᱚᱱ ᱵᱟᱲᱟᱭᱟ, ᱩᱱᱠᱩ ᱠᱚᱦᱚᱸ ᱡᱟᱦᱟᱸᱭ ᱵᱟᱯᱮ ᱵᱟᱲᱟᱭ ᱛᱟᱵᱚᱱᱟ, ᱩᱱᱠᱩ ᱦᱚᱸ ᱩᱭᱦᱟᱹᱨ ᱛᱟᱵᱚᱱ ᱯᱮ ᱥᱮ ᱢᱟ, ᱛᱤᱱᱟᱹᱜ ᱜᱤᱫᱽᱨᱟᱹ ᱯᱤᱫᱽᱨᱟᱹ ᱯᱮ ᱯᱟᱲᱦᱟᱣ ᱦᱚᱪᱚᱭᱮᱫ ᱠᱚᱣᱟ, ᱛᱟᱨᱯᱚᱨᱮ ᱜᱤᱫᱽᱨᱟᱹ ᱯᱤᱫᱽᱨᱟᱹ ᱥᱟᱢᱟᱱᱱᱚ ᱢᱤᱫᱴᱮᱡ ᱡᱮ ᱠᱳᱱᱳ ᱪᱟᱹᱠᱨᱤ ᱠᱚ ᱚᱨᱡᱚᱱ ᱫᱟᱠᱚ ᱥᱮ ᱵᱟᱝ ᱠᱚ ᱚᱨᱡᱚᱱ ᱫᱟᱲᱮᱭᱟᱜ ᱠᱟᱱᱟ, ᱥᱮᱥ ᱨᱮ ᱯᱨᱟᱭᱵᱷᱮᱴ ᱨᱮᱜᱮ ᱡᱤᱭᱚᱱ ᱠᱚ ᱠᱷᱟᱸᱰᱟᱣ ᱫᱟᱠᱚ᱾ ᱢᱮᱱᱠᱷᱟᱱ ᱛᱤᱦᱤᱧ ᱨᱟᱡᱽᱟᱹᱨᱤ ᱨᱮᱱ ᱱᱮᱛᱟ ᱢᱚᱱᱛᱨᱤ ᱦᱩᱭᱩᱜ ᱞᱟᱹᱜᱤᱫ ᱫᱚ ᱠᱳᱱᱳ ᱥᱯᱮᱥᱟᱞ ᱮᱰᱩᱠᱮᱥᱚᱱ ᱜᱮ ᱵᱟᱹᱱᱩᱜᱼᱟ, ᱮᱢᱚᱱᱠᱤ ᱮᱰᱩᱠᱮᱥᱚᱱ ᱯᱚᱨᱡᱚᱱᱛᱚ ᱵᱟᱹᱱᱩᱜᱼᱟ᱾ ᱥᱮᱥ ᱨᱮ ᱱᱚᱝᱠᱟ ᱦᱩᱭᱩᱜ ᱠᱟᱱᱟ, ᱟᱭᱢᱟ ᱡᱟᱞ ᱥᱟᱨᱴᱤᱯᱷᱤᱠᱮᱴ ᱡᱩᱛ ᱠᱟᱛᱮᱫ ᱩᱱᱠᱩ ᱟᱠᱚ ᱱᱤᱡᱮᱨᱟᱜ MLA, MP, ᱟᱨᱚ ᱪᱤᱞᱤ ᱠᱚ ᱱᱮᱛᱟ ᱢᱚᱱᱛᱨᱤ ᱠᱚᱠᱚ ᱦᱩᱭᱩᱜ ᱠᱟᱱᱟ ᱠᱚ᱾ ᱛᱟᱦᱚᱞᱮ ᱠᱷᱟᱡ ᱫᱚ ᱟᱵᱚ ᱠᱤ ᱱᱚᱣᱟ ᱵᱟᱵᱚᱱ ᱦᱩᱫᱤᱥ ᱫᱟᱲᱮᱭᱟᱜᱼᱟ ᱡᱮ ᱢᱮᱱᱛᱮ ᱟᱵᱚᱣᱟᱜ ᱢᱤᱫᱴᱮᱡ ᱮᱰᱩᱠᱮᱥᱚᱱ ᱞᱟᱹᱜᱤᱫ, ᱢᱟᱱᱮ ᱱᱮᱛᱟ ᱢᱚᱱᱛᱨᱤ ᱦᱩᱭᱩᱜ ᱞᱟᱹᱜᱤᱫ ᱦᱚᱸ ᱢᱤᱫᱴᱮᱡ ᱮᱰᱩᱠᱮᱥᱚᱱ ᱫᱚᱨᱠᱟᱨ ᱠᱟᱱᱟ? ᱱᱚᱣᱟ ᱠᱤᱱᱛᱩ ᱵᱷᱟᱵᱽᱱᱟ ᱞᱟᱜᱟᱜᱼᱟ᱾ ᱵᱟᱝ ᱵᱷᱟᱹᱵᱤᱛ ᱠᱷᱟᱹᱛᱤᱨ ᱛᱮᱜᱮ ᱟᱵᱚ ᱠᱤᱱᱛᱩ ᱯᱨᱚᱵᱞᱮᱢ ᱨᱮ᱾ ᱢᱤᱫᱴᱮᱡ ᱡᱤᱱᱤᱥ ᱤᱧ ᱵᱩᱡᱷᱟᱹᱣ ᱨᱮᱭᱟᱝ ᱵᱟᱨᱭᱟ ᱜᱟᱱ ᱩᱫᱟᱦᱚᱨᱚᱱ ᱤᱧ ᱞᱟᱹᱭᱮᱫ ᱛᱟᱵᱚᱱᱟ᱾ ᱡᱩᱫᱤ ᱟᱢ ᱵᱟᱢ ᱯᱟᱲᱦᱟᱣ ᱠᱚᱜ ᱟᱢ, ᱛᱟᱦᱚᱞᱮ ᱠᱷᱟᱡ ᱠᱤᱱᱛᱩ ᱟᱢ ᱯᱟᱲᱦᱟᱣ ᱨᱮᱭᱟᱜ ᱠᱚᱫᱚᱨ ᱵᱟᱢ ᱵᱩᱡᱟᱢ᱾ ᱯᱟᱲᱦᱟᱣ ᱨᱮᱭᱟᱜ ᱠᱚᱫᱚᱨ ᱵᱩᱡᱽ ᱞᱟᱹᱜᱤᱫ ᱫᱚ ᱮᱠᱢᱟᱛᱨᱚ ᱩᱯᱟᱹᱭ ᱠᱟᱱᱟ ᱟᱢ ᱯᱟᱲᱦᱟᱜ ᱞᱟᱜᱟᱣ ᱢᱮᱭᱟ᱾ ᱚᱱᱟ ᱦᱚᱸ ᱟᱢ ᱡᱟᱦᱟᱸ ᱛᱤᱱᱟᱹᱜ ᱵᱮᱥᱤᱢ ᱯᱟᱲᱦᱟᱜ ᱟᱢ, ᱩᱱᱟᱹᱜ ᱜᱮ ᱵᱮᱥᱤ ᱟᱢ ᱜᱮᱭᱟᱱᱮᱢ ᱚᱨᱡᱚᱱᱟᱢ᱾ ᱡᱮᱢᱚᱱ ᱛᱤᱦᱤᱧ ᱫᱤᱱ ᱡᱟᱦᱟᱸᱭ ᱠᱚᱫᱚ ᱡᱟᱥᱴ, ᱢᱟᱱᱮ, ᱱᱚᱣᱟ ᱢᱟᱫᱽᱫᱷᱚᱢᱤᱠ ᱵᱚᱱ ᱯᱟᱥ ᱟᱠᱟᱫᱟ, ᱩᱱᱠᱩ ᱠᱚᱣᱟᱜ ᱡᱟᱦᱟᱸ ᱜᱮᱭᱟᱱ ᱨᱮᱭᱟᱜ ᱰᱮᱵᱷᱞᱚᱯ ᱢᱮᱱᱟᱜᱼᱟ, ᱢᱟᱱᱮ, ᱥᱤᱠᱠᱷᱟᱜᱚᱛᱚ ᱫᱤᱠ ᱫᱤᱭᱮ, ᱩᱱᱠᱩ ᱛᱩᱞᱚᱱᱟᱭ ᱢᱤᱫᱴᱮᱡ ᱠᱞᱟᱥ 12 ᱨᱮᱱ ᱜᱤᱫᱽᱨᱟᱹᱣᱟᱜ ᱜᱮᱭᱟᱱ ᱨᱮᱭᱟᱜ ᱰᱮᱵᱷᱞᱚᱯ ᱵᱷᱟᱜᱤ ᱦᱩᱭᱩᱜ ᱛᱟᱭᱟ᱾ ᱛᱚᱵᱮ ᱡᱩᱫᱤ ᱩᱱᱤ ᱠᱤᱨᱤᱧ ᱠᱟᱛᱮ ᱥᱟᱨᱴᱤᱯᱷᱤᱠᱮᱴ ᱵᱟᱭ ᱦᱟᱛᱟᱣ ᱟᱠᱟᱫᱟ, ᱛᱚᱵᱮ ᱜᱮ ᱯᱟᱲᱦᱟᱣ ᱠᱟᱛᱮ ᱡᱩᱫᱤ ᱚᱨᱡᱚᱱ ᱟᱠᱟᱫᱟ᱾ ᱚᱱᱠᱟᱜᱮ ᱡᱟᱦᱟᱸ ᱛᱤᱱᱟᱹᱜ ᱞᱟᱯᱷᱟᱝ ᱥᱮᱫ ᱯᱟᱲᱦᱟᱣ ᱨᱮᱵᱚᱱ ᱪᱟᱞᱟᱜ ᱟᱵᱚᱱ, ᱩᱱᱟᱹᱜ ᱜᱮ ᱠᱤᱱᱛᱩ ᱚᱱᱟ ᱯᱟᱲᱦᱟᱣ ᱨᱮᱭᱟᱜ ᱠᱚᱫᱚᱨ ᱛᱟᱦᱮᱱᱟ, ᱢᱟᱱ ᱢᱚᱨᱡᱟᱫᱟ ᱛᱟᱦᱮᱱᱟ, ᱥᱮ ᱩᱱᱟᱹᱜ ᱜᱟᱱ ᱥᱤᱠᱷᱱᱟᱹᱛ ᱚᱨᱡᱚᱱᱚᱜᱼᱟ᱾ ᱛᱟᱦᱚᱞᱮ ᱠᱷᱟᱡ ᱛᱤᱦᱤᱧ ᱪᱮᱫᱟᱜ ᱟᱵᱚᱣᱟᱜ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮ ᱱᱚᱣᱟ ᱵᱟᱝ ᱦᱩᱭᱩᱜᱼᱟ ᱢᱮᱱᱛᱮ ᱡᱮ ᱱᱮᱛᱟ ᱢᱚᱱᱛᱨᱤ ᱠᱚ ᱞᱟᱹᱜᱤᱫ ᱫᱚ ᱠᱳᱱᱳ ᱟᱞᱟᱫᱟ ᱯᱟᱲᱦᱟᱣ ᱵᱟᱹᱱᱩᱜᱼᱟ? ᱟᱯᱮ ᱯᱮ ᱞᱟᱹᱭ ᱯᱮ, "ᱦᱮᱸ ᱫᱟᱫᱟ, ᱯᱟᱲᱦᱟᱣ ᱢᱮᱱᱟᱜᱼᱟ ᱯᱚᱞᱤᱴᱤᱠᱮᱞ ᱥᱟᱭᱮᱱᱥ", ᱜᱟᱞᱟᱛ᱾ ᱯᱚᱞᱤᱴᱤᱠᱮᱞ ᱥᱟᱭᱮᱱᱥ ᱫᱚ ᱱᱚᱝᱠᱟᱱ ᱜᱤᱫᱽᱨᱟᱹ ᱦᱚᱸ ᱟᱭᱢᱟ ᱠᱚ ᱯᱟᱲᱦᱟᱜ ᱠᱟᱱᱟ ᱠᱚ, ᱡᱟᱦᱟᱸᱭ ᱠᱚᱫᱚ ᱯᱚᱞᱤᱴᱤᱠᱥ ᱨᱮ ᱵᱟᱹᱱᱩᱜ ᱠᱚᱣᱟ᱾ ᱛᱚ ᱛᱟᱦᱚᱞᱮ ᱠᱷᱟᱡ ᱫᱚ ᱛᱟᱦᱚᱞᱮ ᱱᱩᱠᱩ ᱞᱟᱹᱜᱤᱫ ᱢᱤᱫᱴᱮᱡ ᱡᱮ ᱠᱳᱱᱳ ᱥᱯᱮᱥᱟᱞ ᱮᱰᱩᱠᱮᱥᱚᱱ ᱵᱟᱝ ᱫᱚᱨᱠᱟᱨᱚᱜ ᱠᱟᱱᱟ? ᱡᱚᱠᱷᱚᱱ ᱟᱢ ᱢᱤᱫᱴᱮᱡ ᱢᱟᱪᱮᱫᱚᱜ ᱞᱟᱹᱜᱤᱫ ᱮᱠᱥᱴᱨᱟ ᱢᱤᱫᱴᱮᱡ ᱠᱳᱣᱟᱞᱤᱯᱷᱤᱠᱮᱥᱚᱱ ᱫᱚᱨᱠᱟᱨᱚᱜ ᱠᱟᱱ ᱛᱟᱢᱟ, ᱟᱢ ᱡᱚᱠᱷᱚᱱ ᱞᱳᱠᱳ ᱯᱟᱭᱞᱚᱴ ᱮᱢ ᱦᱩᱭᱩᱜᱼᱟ, ᱛᱚᱠᱷᱚᱱ ᱢᱤᱫᱴᱮᱡ ᱮᱠᱥᱴᱨᱟ ᱠᱳᱣᱟᱞᱤᱯᱷᱤᱠᱮᱥᱚᱱ ᱫᱚᱨᱠᱟᱨᱚᱜ ᱠᱟᱱ ᱛᱟᱢᱟ, ᱡᱚᱠᱷᱚᱱ ᱟᱢ ᱮᱠᱟᱣᱩᱱᱴᱮᱱᱴ ᱮᱢ ᱦᱩᱭᱩᱜᱼᱟ, ᱛᱚᱠᱷᱚᱱ ᱢᱤᱫᱴᱮᱡ ᱮᱠᱥᱴᱨᱟ ᱠᱳᱣᱟᱞᱤᱯᱷᱤᱠᱮᱥᱚᱱ ᱨᱮᱭᱟᱜ ᱫᱚᱨᱠᱟᱨ ᱦᱩᱭᱩᱜ ᱠᱟᱱ ᱛᱟᱢᱟ, ᱡᱚᱠᱷᱚᱱ ᱟᱢ ᱢᱤᱫᱴᱮᱡ ᱠᱟᱨᱠᱷᱟᱱᱟ ᱨᱮᱢ ᱠᱟᱹᱢᱤᱭᱟ, ᱛᱚᱠᱷᱚᱱ ᱢᱤᱫᱴᱮᱡ ᱮᱠᱥᱴᱨᱟ ᱠᱳᱣᱟᱞᱤᱯᱷᱤᱠᱮᱥᱚᱱ ᱨᱮᱭᱟᱜ ᱫᱚᱨᱠᱟᱨ ᱦᱩᱭᱩᱜ ᱠᱟᱱ ᱛᱟᱢᱟ᱾ ᱛᱟᱦᱚᱞᱮ ᱪᱮᱫᱟᱜ ᱫᱚ ᱛᱤᱦᱤᱧ ᱨᱟᱡᱽᱟᱹᱨᱤ ᱨᱮᱱ ᱱᱮᱛᱟ ᱢᱚᱱᱛᱨᱤ ᱦᱩᱭᱩᱜ ᱞᱟᱹᱜᱤᱫ ᱢᱤᱫᱴᱮᱡ ᱮᱠᱥᱴᱨᱟ ᱠᱳᱣᱟᱞᱤᱯᱷᱤᱠᱮᱥᱚᱱ ᱵᱟᱝ ᱦᱩᱭᱩᱜᱼᱟ? ᱞᱟᱹᱠᱛᱤ ᱠᱟᱱᱟ᱾ ᱱᱚᱣᱟ ᱛᱤᱦᱤᱧ ᱡᱚᱛᱚ ᱦᱚᱲᱛᱮ ᱟᱣᱟᱡᱽ ᱨᱟᱠᱟᱵ ᱦᱩᱭᱩᱜ ᱛᱟᱯᱮᱭᱟ, ᱥᱮ ᱟᱯᱮ ᱵᱩᱡᱽ ᱦᱩᱭᱩᱜ ᱛᱟᱯᱮᱭᱟ, ᱥᱮ ᱵᱩᱡᱽ ᱦᱩᱭᱩᱜ ᱛᱟᱵᱚᱱᱟ᱾ ᱢᱤᱫᱴᱤᱡ ᱱᱚᱝᱠᱟᱱ ᱦᱚᱲ ᱡᱟᱦᱟᱸᱭᱟᱜ ᱫᱚ ᱠᱳᱱᱳ ᱮᱰᱩᱠᱮᱥᱚᱱ ᱨᱮᱭᱟᱝ ᱠᱳᱱᱳ ᱧᱩᱛᱩᱢ ᱜᱮ ᱵᱟᱹᱱᱩᱜ ᱛᱟᱭᱟ, ᱩᱱᱤ ᱱᱮᱛᱟ ᱢᱚᱱᱛᱨᱤ ᱦᱩᱭ ᱫᱟᱲᱮᱭᱟᱜᱼᱟ, ᱱᱚᱣᱟ ᱫᱚ ᱚᱠᱟ ᱞᱮᱠᱟᱱᱟᱜ ᱠᱟᱱᱟ? ᱟᱵᱚ ᱵᱚᱱ ᱮᱠᱥᱮᱯᱴ ᱫᱟᱵᱚᱱ, ᱟᱵᱚᱣᱟᱜ ᱵᱷᱩᱞ ᱢᱮᱱᱟᱜᱼᱟ, ᱟᱵᱚᱣᱟᱜ ᱵᱷᱩᱞ ᱵᱩᱡᱽ ᱦᱩᱭᱩᱜᱼᱟ, ᱵᱷᱩᱞ ᱵᱩᱡᱽ ᱠᱟᱛᱮᱫ ᱱᱚᱣᱟ ᱠᱚ ᱵᱤᱨᱩᱫᱽ ᱨᱮ ᱪᱟᱞᱟᱜ ᱦᱩᱭᱩᱜ ᱛᱟᱵᱚᱱᱟ᱾ ᱟᱢᱨᱮᱱ ᱜᱤᱫᱽᱨᱟᱹ ᱫᱚ ᱚᱲᱟᱜ ᱨᱮᱭᱟᱝ ᱦᱟᱥᱟ ᱫᱷᱩᱲᱤ, ᱱᱤᱡᱮᱨᱮᱱ ᱚᱲᱟᱜ ᱦᱚᱲᱟᱜ ᱪᱩᱲᱤ ᱠᱤᱨᱤᱧ ᱟᱠᱷᱨᱤᱧ ᱠᱟᱛᱮᱫ ᱟᱢᱮᱢ ᱯᱟᱲᱦᱟᱣᱮᱭᱟᱢ, ᱟᱨ ᱩᱱᱤ ᱢᱤᱫᱴᱮᱡ ᱡᱟᱦᱟᱸᱭ ᱦᱩᱭᱩᱜᱼᱟ ᱨᱟᱡᱽᱟᱹᱨᱤ ᱨᱮᱱ ᱦᱚᱲ, ᱩᱱᱤ ᱫᱚ ᱦᱩᱭᱱᱟᱭ ᱪᱮᱫ ᱞᱮᱠᱟ, ᱚᱠᱟ ᱠᱷᱚᱱᱟᱜ ᱮ ᱦᱮᱡ ᱮᱱᱟ, ᱚᱞᱚᱜ ᱵᱟᱝ, ᱯᱟᱲᱦᱟᱜ ᱵᱟᱝ, ᱟᱨ ᱪᱮᱫ ᱠᱚᱪᱚᱝ ᱮ ᱨᱚᱲᱟᱭ, ᱟᱨ ᱯᱨᱚᱛᱤᱴᱤ ᱠᱟᱛᱷᱟ ᱨᱮᱜᱮ ᱱᱚᱝᱠᱟ ᱦᱟᱸᱜ ᱮ ᱨᱚᱲᱟᱭ, ᱡᱟᱦᱟᱱᱟᱜ ᱡᱩᱫᱤ ᱨᱚᱲ ᱵᱟᱹᱲᱛᱤ ᱞᱮᱠᱷᱟᱱᱮ ᱵᱟᱝᱢᱟ ᱭᱟ ᱛᱚ ᱡᱟᱹᱛᱤ ᱨᱮᱭᱟᱝ ᱠᱟᱛᱷᱟᱭ ᱞᱟᱹᱭᱟᱭ, ᱭᱟ ᱛᱚᱭ ᱞᱟᱹᱭᱟᱭ ᱡᱮ ᱢᱮᱱᱛᱮ ᱤᱧ ᱫᱚ ᱱᱚᱝᱠᱟ ᱚᱲᱟᱜ ᱨᱮᱱ ᱠᱟᱹᱱᱟᱹᱧ, ᱡᱟᱦᱟᱸ ᱨᱮᱫᱚ ᱟᱞᱮ ᱫᱚ ᱱᱚᱝᱠᱟ ᱜᱮᱞᱮ ᱨᱚᱲᱟᱞᱮ, ᱦᱮᱸ, ᱞᱟᱛᱟᱨ ᱡᱟᱹᱛᱤ ᱥᱮ ᱪᱮᱛᱟᱱ ᱡᱟᱹᱛᱤ ᱡᱟᱦᱟᱱᱟᱜ ᱜᱮ ᱠᱟᱛᱷᱟ ᱜᱮ ᱦᱟᱸᱜ ᱨᱚᱲᱟ᱾ ᱟᱵᱚ ᱠᱤᱱᱛᱩ ᱥᱚᱢᱯᱩᱨᱱᱚ ᱵᱷᱩᱞ ᱰᱟᱦᱟᱨ ᱨᱮ ᱛᱤᱦᱤᱧ ᱢᱮᱱᱟᱜ ᱵᱚᱱᱟ᱾ ᱛᱤᱦᱤᱧ ᱟᱵᱚ ᱨᱟᱡᱽᱟᱹᱨᱤ ᱠᱷᱚᱱᱟᱜ ᱡᱟᱦᱟᱸ ᱟᱵᱚ ᱠᱚ ᱵᱩᱡᱷᱟᱹᱣᱮᱫ ᱵᱚᱱᱟ, ᱱᱚᱣᱟ ᱠᱤᱱᱛᱩ ᱥᱚᱢᱯᱩᱨᱱᱚ ᱵᱷᱩᱞ ᱵᱩᱡᱷᱟᱹᱵᱩᱡᱷᱤ ᱠᱟᱱᱟ᱾ ᱛᱤᱦᱤᱧ ᱫᱤᱱ ᱱᱚᱜᱼᱚᱭ ᱡᱮ ᱢᱤᱫᱴᱮᱡ ᱟᱹᱰᱤ ᱢᱟᱨᱟᱝ ᱟᱱᱟᱴ ᱪᱟᱞᱟᱜ ᱠᱟᱱᱟ ᱵᱷᱟᱨᱚᱛ ᱡᱟᱠᱟᱛ ᱨᱮ, ᱡᱟᱦᱟᱸ ᱫᱚ ᱦᱩᱭᱩᱜ ᱠᱟᱱᱟ ᱫᱷᱚᱨᱢᱚ ᱨᱮᱭᱟᱝ ᱟᱱᱟᱴ, ᱱᱚᱣᱟ ᱨᱮ ᱠᱤᱱᱛᱩ ᱥᱚᱵ ᱛᱷᱮᱠᱮ ᱵᱮᱥᱤ ᱮᱯᱷᱮᱠᱴᱮᱰ ᱵᱚᱱ ᱦᱩᱭᱩᱜ ᱟᱵᱚᱱ ᱦᱟᱸᱜ ᱟᱵᱚ ᱥᱟᱱᱛᱟᱲ ᱠᱚ᱾ ᱛᱤᱦᱤᱧ ᱟᱞᱚᱯᱮ ᱞᱟᱸᱫᱟᱭ ᱛᱟᱵᱚᱱᱟ ᱛᱤᱦᱤᱧ ᱱᱚᱝᱠᱟ ᱠᱟᱛᱷᱟ ᱛᱮ ᱡᱮ ᱢᱮᱱᱛᱮ ᱛᱤᱦᱤᱧ ᱫᱚ ᱢᱩᱥᱞᱟᱹ ᱠᱚ ᱱᱚᱝᱠᱟ ᱦᱟᱸᱜ ᱫᱚᱢᱮ ᱚᱥᱩᱵᱤᱫᱷᱟ ᱨᱮ ᱢᱮᱱᱟᱜ ᱠᱚᱣᱟ, ᱵᱟᱝ, ᱱᱤᱭᱟᱹ ᱯᱚᱨᱮ ᱫᱚ ᱚᱥᱩᱵᱤᱫᱷᱟ ᱨᱮ ᱢᱮᱱᱟᱜ ᱠᱚᱣᱟ ᱥᱟᱱᱛᱟᱲ ᱠᱚ᱾ ᱱᱚᱣᱟ ᱵᱩᱡᱷᱟᱹᱣ ᱞᱟᱜᱟᱣ ᱵᱚᱱᱟ᱾ ᱛᱤᱦᱤᱧ ᱫᱤᱱ ᱟᱵᱚ ᱱᱤᱡᱮ ᱵᱟᱵᱚᱱ ᱵᱩᱡᱷᱟᱹᱣ ᱧᱟᱢ ᱫᱟᱲᱮᱭᱟᱜ ᱠᱟᱱᱟ ᱵᱚᱱ, ᱛᱤᱦᱤᱧ ᱡᱮ ᱱᱚᱜᱼᱚᱭ ᱢᱤᱫᱴᱮᱡ ᱡᱟᱦᱟᱸ ᱥᱟᱥᱚᱱ ᱪᱟᱞᱟᱜ ᱠᱟᱱᱟ, ᱯᱨᱚᱥᱟᱥᱚᱱ ᱪᱟᱞᱟᱜ ᱠᱟᱱᱟ, ᱱᱚᱣᱟ ᱥᱟᱥᱚᱱ ᱯᱨᱚᱥᱟᱥᱚᱱ ᱛᱟᱞᱟᱨᱮ ᱠᱤᱱᱛᱩ ᱟᱹᱰᱤ ᱢᱟᱨᱟᱝ ᱠᱷᱟᱢᱛᱤ ᱢᱮᱱᱟᱜᱼᱟ᱾ ᱪᱮᱫ ᱞᱮᱠᱟ? ᱛᱤᱦᱤᱧ ᱚᱠᱚᱭᱮᱢ ᱟᱹᱲᱤᱥᱟᱭᱟ? ᱛᱤᱦᱤᱧ ᱡᱩᱫᱤ ᱰᱚᱠᱴᱚᱨ ᱮᱯᱤᱡᱮ ᱟᱵᱫᱩᱞ ᱠᱟᱞᱟᱢ ᱱᱩᱭ ᱵᱟᱭ ᱛᱟᱦᱮᱸ ᱠᱚᱜ ᱛᱟᱵᱚᱱᱟᱭ ᱱᱚᱣᱟ ᱵᱷᱟᱨᱚᱛ ᱡᱟᱠᱟᱛ ᱨᱮ, ᱛᱟᱦᱚᱞᱮ ᱠᱷᱟᱡ ᱠᱤᱱᱛᱩ ᱟᱵᱚ ᱱᱚᱣᱟ ᱫᱤᱥᱚᱢ ᱨᱚᱠᱠᱷᱟ ᱞᱟᱹᱜᱤᱫ ᱡᱟᱦᱟᱸ ᱱᱤᱭᱩᱠᱞᱤᱭᱟᱨ ᱚᱥᱛᱨᱚ, ᱚᱱᱟ ᱚᱥᱛᱨᱚ ᱠᱤᱱᱛᱩ ᱵᱟᱵᱚᱱ ᱧᱟᱢ ᱠᱮᱭᱟ ᱵᱚᱱ᱾ ᱟᱨ ᱱᱚᱣᱟ ᱚᱥᱛᱨᱚ ᱜᱮ ᱟᱵᱚᱨᱮᱱ ᱱᱤᱛᱚᱜ ᱡᱟᱦᱟᱸᱭ ᱨᱟᱡᱽᱟᱹᱨᱤ ᱨᱮ ᱢᱮᱱᱟᱜ ᱠᱚᱣᱟ, ᱱᱩᱠᱩ ᱨᱮᱱ ᱜᱮ ᱠᱤᱪᱷᱩ ᱦᱚᱲ ᱟᱵᱟᱨ ᱟᱠᱷᱨᱤᱧ ᱞᱟᱹᱜᱤᱫ ᱥᱮ ᱛᱚᱛᱛᱷᱚ ᱵᱟᱭᱨᱮ ᱥᱮᱫ ᱤᱫᱤ ᱞᱟᱹᱜᱤᱫ ᱱᱩᱠᱩ ᱠᱚ ᱥᱟᱵ ᱧᱟᱢ ᱟᱠᱟᱱᱟ ᱠᱚ᱾ ᱚᱱᱟ ᱠᱚᱨᱮᱱᱟᱜ ᱟᱭᱢᱟ ᱵᱷᱤᱰᱤᱭᱳ ᱠᱚ ᱢᱮᱱᱟᱜᱼᱟ, ᱟᱯᱮ ᱧᱮᱞ ᱛᱟᱵᱚᱱᱟᱯᱮ᱾ ᱛᱚ ᱤᱧ ᱫᱚ ᱚᱠᱚᱭ ᱦᱚᱸ ᱨᱟᱡᱽᱟᱹᱨᱤ ᱨᱮᱱ ᱦᱚᱲ ᱫᱚ ᱵᱟᱹᱧ ᱵᱟᱪᱷᱟᱣᱮᱫ ᱠᱚᱣᱟ, ᱵᱟᱪᱷᱱᱟᱣᱮᱫ ᱠᱚᱣᱟᱧ, ᱠᱤᱱᱛᱩ ᱢᱮᱱᱠᱷᱟᱱ ᱱᱤᱛᱚᱜ ᱡᱟᱦᱟᱸ ᱢᱤᱫᱴᱮᱡ ᱡᱟᱭᱜᱟ ᱦᱮᱡ ᱟᱠᱟᱱᱟ ᱟᱵᱚᱣᱟᱜ ᱱᱚᱣᱟ ᱵᱷᱟᱨᱚᱛ ᱫᱤᱥᱚᱢ, ᱵᱷᱟᱨᱚᱛ ᱫᱤᱥᱚᱢ ᱫᱚ ᱱᱚᱝᱠᱟ ᱨᱮ ᱦᱮᱡ ᱟᱠᱟᱱᱟ, ᱟᱢ ᱛᱤᱦᱤᱧ ᱢᱟᱱᱮ ᱪᱮᱫ ᱠᱚ ᱞᱟᱹᱭᱟᱠᱚ, ᱫᱟᱜ ᱟᱨ ᱨᱚᱝ ᱢᱮᱥᱟᱣ ᱟᱠᱟᱱᱟ, ᱚᱱᱟ ᱫᱟᱜ ᱟᱨ ᱨᱚᱝ ᱡᱩᱫᱤ ᱢᱮᱥᱟ ᱠᱟᱛᱮ ᱛᱟᱦᱮᱱᱟ, ᱚᱱᱟ ᱪᱤᱠᱟᱹᱛᱮ ᱟᱢᱮᱢ ᱟᱞᱟᱫᱟᱭᱟ? ᱥᱚᱢᱵᱷᱚᱵ ᱜᱮ ᱵᱟᱝ ᱠᱟᱱᱟ᱾ ᱱᱚᱝᱠᱟᱱᱟᱜ ᱢᱤᱫᱴᱮᱱ ᱡᱤᱱᱤᱥ ᱠᱟᱱᱟ᱾ ᱦᱮᱸ, ᱛᱚᱵᱮ ᱚᱱᱟ ᱫᱟᱜ ᱟᱨ ᱨᱚᱝ ᱢᱚᱫᱽᱫᱷᱮ ᱨᱮᱜᱮ ᱪᱮᱫ ᱞᱮᱠᱟ ᱠᱟᱛᱮ ᱫᱚᱦᱚ ᱜᱟᱱᱚᱜᱼᱟ, ᱱᱚᱜᱼᱚ ᱱᱚᱣᱟ ᱡᱤᱱᱤᱥ ᱠᱚ ᱠᱟᱹᱴᱤᱡ ᱵᱚᱱ ᱵᱩᱡᱷᱟᱹᱣ ᱞᱮᱠᱷᱟᱡ ᱫᱚ ᱱᱟᱯᱟᱭᱚᱜᱼᱟ᱾ ᱛᱤᱦᱤᱧ ᱡᱟᱦᱟᱱᱟᱜ ᱠᱟᱛᱷᱟ ᱨᱮᱜᱮ ᱨᱟᱡᱽᱟᱹᱨᱤ ᱠᱷᱚᱱᱟᱜ ᱡᱟᱦᱟᱸᱭ ᱜᱮᱵᱚᱱ ᱫᱩᱥᱟᱹᱣ ᱠᱚᱣᱟ ᱵᱚᱱ ᱡᱮ ᱢᱮᱱᱛᱮ ᱱᱩᱭ ᱫᱚ ᱱᱚᱣᱟ ᱵᱟᱭ ᱠᱟᱹᱢᱤᱭᱮᱫᱟ, ᱦᱟᱱᱟ ᱫᱚ ᱦᱟᱱᱟ ᱵᱟᱭ ᱠᱟᱹᱢᱤ ᱞᱮᱫᱟ, ᱱᱤᱡᱮ ᱪᱮᱫ ᱵᱚᱱ ᱠᱟᱹᱢᱤᱭᱮᱫᱟ ᱚᱱᱟ ᱛᱚ ᱫᱤᱥᱟᱹ ᱵᱟᱹᱱᱩᱜᱼᱟ᱾ ᱛᱚ ᱡᱟᱭᱦᱳᱠ, ᱛᱮᱦᱮᱧ ᱯᱷᱩᱨᱜᱟᱹᱞ ᱢᱟᱦᱟ ᱨᱮ ᱱᱚᱣᱟ ᱜᱮ ᱢᱤᱫᱴᱮᱡ ᱞᱟᱹᱭ ᱨᱮᱭᱟᱜ ᱠᱟᱛᱷᱟ ᱠᱟᱱᱟ ᱡᱮ ᱨᱟᱡᱽᱟᱹᱨᱤ ᱨᱮᱱ ᱦᱚᱲ ᱠᱚ ᱞᱟᱹᱜᱤᱫ ᱦᱚᱸ ᱡᱮ ᱢᱤᱫᱴᱮᱡ ᱥᱤᱠᱷᱱᱟᱹᱛ ᱨᱮᱭᱟᱜ ᱞᱟᱹᱠᱛᱤ ᱠᱟᱱᱟ, ᱱᱚᱣᱟ ᱫᱚ ᱠᱤᱱᱛᱩ ᱡᱷᱚᱛᱚ ᱦᱚᱲ ᱜᱮ ᱟᱯᱮ ᱵᱩᱡᱽ ᱛᱟᱵᱚᱱ ᱯᱮ ᱟᱨ ᱱᱚᱣᱟ ᱠᱟᱛᱷᱟ ᱪᱮᱛᱟᱱ ᱥᱮᱫ ᱨᱟᱠᱟᱵ ᱨᱮᱭᱟᱜ ᱪᱮᱥᱴᱟᱭ ᱛᱟᱵᱚᱱ ᱯᱮ, ᱛᱚᱵᱮ ᱜᱮ ᱠᱤᱱᱛᱩ ᱥᱚᱢᱵᱷᱚᱵᱚᱜᱼᱟ᱾ ᱱᱚᱣᱟ ᱫᱚ ᱥᱩᱫᱷᱩ ᱟᱵᱚ ᱥᱟᱱᱛᱟᱲ ᱡᱟᱹᱛᱤ ᱞᱟᱹᱜᱤᱫ ᱫᱚ ᱵᱟᱝ, ᱟᱨᱚ ᱵᱟᱹᱠᱤ ᱠᱚ ᱞᱟᱹᱜᱤᱫ ᱦᱚᱸ, ᱥᱟᱱᱛᱟᱲ ᱡᱟᱹᱛᱤ ᱞᱟᱹᱜᱤᱫ ᱦᱚᱸ ᱠᱟᱱ ᱜᱮᱭᱟ ᱞᱟᱹᱭ ᱜᱟᱱᱚᱜᱼᱟ᱾ ᱪᱮᱫᱟᱜ ᱥᱮ ᱡᱚᱛᱚᱠᱷᱚᱱ ᱯᱚᱨᱡᱚᱱᱛᱚ ᱵᱟᱢ ᱯᱟᱲᱦᱟᱜ ᱟᱢ, ᱛᱚᱛᱚᱠᱷᱚᱱ ᱯᱚᱨᱡᱚᱱᱛᱚ ᱫᱚ ᱠᱤᱱᱛᱩ ᱪᱮᱫ ᱠᱷᱟᱡ ᱪᱮᱫ ᱦᱚᱸ ᱵᱟᱵᱚᱱ ᱵᱩᱡᱽ ᱫᱟᱲᱮᱭᱟᱜᱼᱟ᱾ ᱥᱮ ᱡᱟᱹᱛᱤᱜᱚᱛᱚ ᱵᱷᱟᱵᱮ ᱛᱮᱦᱚᱸ ᱛᱤᱱᱟᱹᱜ ᱜᱟᱱ ᱡᱟᱹᱛᱤ ᱢᱮᱱᱟᱜ ᱵᱚᱱᱟ ᱵᱟᱹᱱᱩᱜ ᱵᱚᱱᱟ, ᱚᱱᱟ ᱠᱚ ᱪᱮᱫ ᱞᱮᱠᱟ ᱠᱟᱛᱮ ᱮᱢ ᱵᱩᱡᱷᱟᱹᱣᱟᱢ, ᱵᱩᱡᱷᱟᱹᱣ ᱠᱟᱛᱮ ᱞᱟᱦᱟ ᱥᱮᱱ ᱮᱢ ᱪᱟᱞᱟᱜ ᱟᱢ, ᱱᱚᱣᱟ ᱠᱚ ᱨᱮᱭᱟᱜ ᱫᱚᱨᱠᱟᱨ᱾ ᱛᱚ ᱯᱨᱚᱛᱤᱴᱤ ᱡᱤᱱᱤᱥ ᱨᱮ ᱥᱯᱮᱥᱟᱞ ᱮᱰᱩᱠᱮᱥᱚᱱ ᱢᱮᱱᱟᱜᱼᱟ, ᱚᱱᱟ ᱠᱷᱟᱹᱛᱤᱨ ᱛᱮ ᱟᱭᱢᱟ ᱚᱞᱚᱜ ᱯᱟᱲᱦᱟᱣ ᱢᱮᱱᱟᱜᱼᱟ, ᱚᱱᱟ ᱦᱚᱛᱮᱡ ᱛᱮ ᱟᱭᱢᱟ ᱚᱞᱚᱜ ᱯᱟᱲᱦᱟᱜ ᱠᱚ ᱯᱟᱲᱦᱟᱜ ᱠᱟᱱᱟ᱾ ᱛᱚ ᱟᱵᱚᱣᱟᱜ ᱱᱤᱭᱟᱹ ᱯᱷᱩᱨᱜᱟᱹᱞ ᱢᱟᱦᱟ ᱨᱮ ᱢᱤᱫᱴᱮᱡ ᱦᱩᱫᱤᱥ ᱫᱚᱦᱚ ᱫᱚᱨᱠᱟᱨ ᱠᱟᱱᱟ ᱡᱮ ᱚᱱᱠᱟᱱ ᱦᱚᱲ ᱜᱮ ᱟᱵᱚ ᱠᱤᱱᱛᱩ ᱱᱚᱣᱟ ᱢᱟᱱ ᱢᱟᱹᱪᱤ ᱨᱮ ᱫᱚᱦᱚ ᱥᱮ ᱫᱩᱲᱩᱵ ᱠᱚ ᱨᱮᱭᱟᱝ ᱞᱟᱹᱠᱛᱤ ᱠᱟᱱᱟ, ᱡᱟᱦᱟᱸᱭ ᱫᱚ ᱚᱞᱚᱜ ᱯᱟᱲᱦᱟᱜ ᱠᱚ ᱵᱟᱲᱟᱭᱟ ᱟᱨ ᱥᱚᱴᱷᱤᱠ ᱵᱤᱪᱟᱹᱨ ᱫᱟᱲᱮᱭᱟᱜᱼᱟ ᱠᱚ, ᱚᱱᱠᱟ ᱞᱮᱠᱟᱱ ᱦᱚᱲ᱾ ᱡᱟᱦᱟᱸᱭ ᱫᱚ ᱚᱞᱚᱜ ᱯᱟᱲᱦᱟᱜ ᱵᱟᱭ ᱵᱟᱲᱟᱭᱟ, ᱵᱤᱱᱟᱹ ᱜᱮᱭᱟᱱ ᱚᱨᱡᱚᱱ ᱥᱮ ᱵᱤᱱᱟᱹ ᱰᱤᱜᱽᱨᱤ ᱛᱮᱫᱚ ᱚᱠᱟ ᱞᱮᱠᱟᱱᱟᱜ ᱱᱚᱣᱟ ᱫᱚ ᱢᱤᱫᱴᱮᱡ ᱨᱟᱡᱽᱟᱹᱨᱤ? ᱚᱛᱷᱚᱪᱚ ᱛᱟᱦᱚᱞᱮ ᱛᱤᱦᱤᱧ ᱫᱚ ᱚᱱᱟ ᱦᱚᱛᱮᱡ ᱛᱮᱜᱮ ᱱᱚᱝᱠᱟᱱ ᱡᱟᱭᱜᱟ ᱨᱮ ᱥᱮᱴᱮᱨ ᱟᱠᱟᱱᱟ ᱛᱤᱦᱤᱧ ᱫᱤᱥᱚᱢ ᱨᱮ, ᱠᱚᱨᱢᱚ ᱥᱚᱝᱥᱛᱷᱟᱱ ᱨᱮᱭᱟᱝ ᱵᱟᱹᱱᱩᱜᱼᱟ, ᱮᱴᱟᱜ ᱡᱤᱱᱤᱥ ᱨᱮᱭᱟᱝ ᱵᱟᱹᱱᱩᱜᱼᱟ᱾ ᱛᱚ ᱱᱚᱜᱼᱚᱭ ᱥᱤᱥᱴᱮᱢᱮᱴᱤᱠ ᱵᱟᱝ ᱪᱟᱞᱟᱜ ᱠᱟᱱᱟ, ᱥᱩᱫᱷᱩ ᱢᱤᱛᱷᱭᱟᱹ ᱯᱨᱚᱛᱤᱥᱨᱩᱛᱤ ᱛᱮᱜᱮ ᱡᱚᱛᱚ ᱠᱤᱪᱷᱩ ᱪᱟᱞᱟᱜ ᱠᱟᱱᱟ᱾ ᱛᱚ ᱡᱟᱭᱦᱳᱠ, ᱡᱟᱦᱟᱸ ᱞᱮᱠᱟ ᱜᱮ ᱢᱟ, ᱛᱤᱦᱤᱧ ᱯᱷᱩᱨᱜᱟᱹᱞ ᱢᱟᱦᱟ ᱠᱟᱱᱟ, ᱩᱱᱟᱹᱜ ᱜᱟᱱ ᱫᱚ ᱵᱟᱵᱚᱱ ᱜᱟᱞᱢᱟᱨᱟᱜᱼᱟ᱾ ᱜᱟᱞᱢᱟᱨᱟᱣ ᱮᱱᱟᱵᱚᱱ ᱛᱤᱦᱤᱧ ᱡᱟᱦᱟᱸ ᱥᱤᱠᱠᱷᱟ ᱫᱤᱠᱠᱷᱟ ᱨᱮᱭᱟᱝ ᱵᱮᱯᱟᱨ, ᱱᱚᱝᱠᱟ ᱜᱮ ᱫᱤᱱᱟᱹᱢ ᱜᱮᱵᱚᱱ ᱜᱟᱞᱢᱟᱨᱟᱜ ᱟᱵᱚᱱ ᱟᱭᱢᱟ ᱠᱤᱪᱷᱩ ᱠᱟᱛᱷᱟ ᱱᱤᱭᱮ᱾ ᱛᱚ ᱛᱤᱦᱤᱧ ᱫᱚ ᱱᱤᱱᱟᱹᱜ ᱜᱟᱱ ᱜᱮ, ᱟᱨ ᱡᱟᱦᱟᱸᱭ ᱡᱟᱦᱟᱸᱭ ᱜᱮ ᱱᱚᱣᱟ ᱪᱮᱱᱮᱞ ᱮᱠᱷᱚᱱᱳ ᱟᱹᱣᱨᱤ ᱵᱚᱱ ᱥᱟᱵᱥᱠᱨᱟᱭᱤᱵ ᱟᱵᱚᱱ, ᱩᱱᱠᱩ ᱠᱚᱵᱚᱱ ᱥᱟᱵᱥᱠᱨᱟᱭᱤᱵ ᱢᱟᱵᱚᱱ, ᱪᱮᱫᱟᱜ ᱥᱮ ᱚᱱᱟ ᱥᱟᱶ ᱥᱟᱶᱛᱮ ᱵᱮᱞ ᱟᱭᱠᱚᱱ ᱦᱚᱸᱵᱚᱱ ᱫᱟᱵᱟᱣ ᱫᱚᱦᱚ ᱠᱟᱜᱼᱟ, ᱮᱸᱰᱮᱠᱷᱟᱡ ᱫᱚ ᱥᱚᱸᱜᱮ ᱥᱚᱸᱜᱮ ᱛᱮ ᱱᱳᱴᱤᱯᱷᱤᱠᱮᱥᱚᱱ ᱪᱟᱞᱟᱜᱼᱟ᱾ ᱟᱨ ᱟᱞᱮ ᱦᱚᱸ ᱥᱟᱯᱳᱨᱴ ᱮᱢᱟᱣᱟᱞᱮ ᱯᱮ, ᱮᱸᱰᱮᱠᱷᱟᱡ ᱫᱚ ᱟᱵᱚ ᱪᱮᱫ ᱞᱮᱠᱟ ᱟᱨᱚ ᱟᱭᱢᱟ ᱢᱚᱡᱽ ᱢᱚᱡᱽ ᱠᱟᱛᱷᱟ ᱠᱚᱵᱚᱱ ᱟᱹᱜᱩᱭᱟᱵᱚᱱ, ᱚᱱᱟ ᱥᱟᱶ ᱥᱟᱶᱛᱮ ᱥᱮᱪᱮᱫ ᱟᱱ ᱠᱟᱛᱷᱟ ᱠᱚᱵᱚᱱ ᱟᱹᱜᱩᱭᱟ, ᱥᱮᱪᱮᱫ ᱟᱱ ᱰᱟᱦᱟᱨ ᱱᱤᱭᱮ ᱵᱚᱱ ᱟᱞᱳᱪᱚᱱᱟᱭᱟᱵᱚᱱ, ᱚᱱᱟ ᱠᱚ ᱱᱤᱭᱮ ᱜᱮᱵᱚᱱ ᱛᱟᱦᱮᱱᱟᱵᱚᱱ᱾ ᱛᱚ ᱡᱟᱭᱦᱳᱠ, ᱡᱟᱦᱟᱸ ᱞᱮᱠᱟ ᱜᱮ ᱟᱵᱚ ᱥᱟᱱᱛᱟᱲ ᱠᱚ ᱡᱤᱛᱠᱟᱹᱨ, ᱯᱷᱩᱨᱜᱟᱹᱞ ᱢᱟᱦᱟ ᱡᱤᱛᱠᱟᱹᱨ, ᱵᱟᱵᱟ ᱛᱤᱞᱠᱟᱹ ᱡᱤᱛᱠᱟᱹᱨ, ᱵᱤᱨ ᱥᱤᱫᱩ ᱠᱟᱹᱱᱩ ᱡᱤᱛᱠᱟᱹᱨ, ᱯᱷᱩᱞᱳ ᱡᱷᱟᱱᱳ ᱡᱤᱛᱠᱟᱹᱨ, ᱵᱷᱟᱨᱚᱛ ᱡᱟᱠᱟᱛ ᱡᱤᱛᱠᱟᱹᱨ, ᱱᱚᱣᱟ ᱢᱮᱱ ᱠᱟᱛᱮᱫ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱫᱟᱹᱧ᱾ ᱡᱚᱛᱚ ᱦᱚᱲ ᱠᱚᱜᱮ ᱢᱩᱪᱟᱹᱫ ᱨᱮ ᱤᱯᱤᱞ ᱤᱭᱩᱴᱤᱭᱩᱵ ᱪᱮᱱᱮᱞ ᱯᱟᱦᱴᱟ ᱥᱮᱫ ᱠᱷᱚᱱ ᱟᱨ ᱢᱤᱫ ᱫᱷᱟᱣ ᱯᱷᱩᱨᱜᱟᱹᱞ ᱡᱚᱦᱟᱨ᱾